ᱡᱚᱦᱟᱨ ᱥᱟᱱᱟᱢ ᱠᱚ, ᱟᱵᱚᱣᱟᱜ ᱫᱤᱥᱚᱢ ᱭᱩᱴᱩᱵᱽ ᱪᱮᱱᱮᱞ ᱢᱟᱫᱽᱫᱷᱚᱢ ᱛᱮ ᱛᱮᱦᱮᱧ ᱤᱧ ᱢᱟᱱᱮ ᱪᱮᱫ ᱠᱚ ᱢᱮᱛᱟᱣᱟᱜ ᱠᱟᱱᱟ ᱱᱚᱣᱟ ᱦᱟᱺᱰᱤ ᱵᱟᱠᱷᱨᱟ ᱛᱮ ᱛᱷᱚᱲᱟ ᱜᱟᱱ ᱴᱚᱯᱤᱠᱥ ᱤᱧ ᱫᱚᱦᱚ ᱥᱟᱱᱟᱧ ᱠᱟᱱᱟ, ᱭᱟ ᱫᱤᱥᱚᱢ ᱨᱮᱱ ᱦᱚᱲ ᱤᱧ ᱫᱚᱦᱚ ᱟᱠᱚᱣᱟ ᱱᱚᱣᱟ ᱵᱟᱠᱷᱨᱟ ᱛᱮ᱾ ᱢᱟᱱᱮ ᱢᱤᱫᱴᱮᱱ ᱫᱩᱠ ᱟᱱᱟᱜ ᱠᱷᱚᱵᱚᱨ, ᱢᱤᱫᱴᱮᱱ ᱪᱮᱱᱮᱞ ᱢᱟᱫᱽᱫᱷᱚᱢ ᱛᱮ ᱤᱧ ᱡᱟᱦᱟᱸᱧ ᱧᱮᱞ ᱧᱟᱢ ᱠᱮᱫ ᱭᱟᱧ ᱧᱮᱞ ᱟᱠᱟᱫ, ᱚᱱᱟ ᱵᱤᱥᱚᱭ ᱨᱮᱜᱮ ᱛᱮᱦᱮᱧ ᱫᱚ ᱛᱷᱚᱲᱟ ᱜᱟᱱ ᱤᱧ ᱫᱚ ᱪᱟᱨᱪᱟ ᱫᱚ ᱱᱚᱣᱟ ᱦᱟᱺᱰᱤ ᱵᱟᱠᱷᱨᱟ ᱛᱮᱧ ᱞᱟᱦᱟᱭᱟ᱾ ᱟᱨ ᱱᱚᱣᱟ ᱫᱚ ᱱᱚᱣᱟ ᱠᱟᱱᱟ, ᱡᱟᱦᱟᱸ ᱫᱚ ᱢᱤᱫ ᱪᱮᱱᱮᱞ ᱨᱮ ᱟᱹᱰᱤ ᱵᱮᱥ ᱢᱤᱫᱴᱮᱱ ᱵᱟᱹᱦᱩ ᱠᱩᱲᱤ ᱠᱟᱱᱟᱭ ᱭᱟ ᱜᱚᱜᱚ ᱦᱚᱲ ᱠᱟᱱᱟᱭ, ᱟᱨ ᱱᱩᱭᱟᱜ ᱡᱟᱦᱟᱸ ᱱᱚᱰᱮ ᱧᱩᱛᱩᱢ ᱫᱚᱧ ᱧᱮᱞᱮᱫ ᱠᱟᱱ ᱛᱟᱭᱟ ᱤᱧ ᱫᱚ ᱪᱷᱤᱛᱨᱚᱞᱮᱠᱷᱟ ᱢᱟᱨᱟᱝᱰᱤ᱾ ᱱᱩᱭ ᱪᱷᱤᱛᱨᱚᱞᱮᱠᱷᱟ ᱢᱟᱨᱟᱝᱰᱤ ᱡᱟᱦᱟᱸ ᱫᱚ ᱟᱡ ᱵᱷᱤᱰᱤᱭᱳᱭ ᱵᱮᱱᱟᱣ ᱟᱠᱟᱫ ᱟᱨ ᱱᱚᱣᱟ ᱪᱮᱱᱮᱞ ᱨᱮᱭ ᱵᱷᱟᱭᱨᱟᱞ ᱟᱠᱟᱫ, ᱤᱧ ᱫᱚ ᱛᱷᱚᱲᱟ ᱫᱩᱠ ᱤᱧ ᱵᱩᱡᱷᱟᱹᱣᱮᱫ ᱠᱟᱱᱟ᱾ ᱱᱩᱭ ᱫᱚ ᱦᱟᱺᱰᱤ ᱧᱩ ᱦᱩᱭᱩᱜᱼᱟ ᱥᱮ ᱵᱟᱝ ᱧᱩ ᱦᱩᱭᱩᱜᱼᱟ, ᱱᱚᱣᱟ ᱨᱮ ᱪᱮᱫ ᱵᱚᱱ ᱵᱤᱪᱟᱹᱨᱚᱜᱼᱟ? ᱟᱫᱚ ᱟᱭᱟᱝ ᱡᱟᱦᱟᱸᱴᱟᱜ ᱵᱤᱪᱟᱹᱨ ᱠᱟᱱ ᱛᱟᱭᱟ, ᱱᱚᱣᱟ ᱵᱤᱪᱟᱹᱨ ᱫᱚ ᱟᱡ ᱦᱟᱺᱰᱤ ᱨᱮᱱᱟᱝ ᱵᱤᱪᱟᱹᱨᱮ ᱫᱚᱦᱚ ᱠᱮᱫ ᱛᱟᱭᱟ᱾ ᱟᱨ ᱚᱱᱟ ᱵᱤᱪᱟᱹᱨ ᱫᱚ ᱱᱚᱣᱟᱭ ᱫᱚᱦᱚ ᱠᱮᱫᱟ ᱡᱮ ᱥᱚᱢᱟᱡᱽ ᱨᱮᱱᱟᱝ ᱦᱟᱺᱰᱤ ᱫᱚ ᱵᱚᱱᱫᱚ ᱞᱮᱠᱷᱟᱡ ᱫᱚ ᱵᱟᱭ ᱦᱩᱭᱩᱜᱼᱟ, ᱥᱚᱢᱟᱡᱽ ᱨᱮᱱᱟᱝ ᱦᱟᱺᱰᱤ ᱫᱚ ᱧᱩ ᱜᱟᱱᱚᱜᱼᱟ᱾ ᱱᱚᱣᱟ ᱢᱮᱱᱛᱮ ᱱᱚᱣᱟ ᱵᱤᱪᱟᱹᱨ ᱫᱚ ᱱᱚᱣᱟ ᱪᱮᱱᱮᱞ ᱠᱷᱚᱡ ᱫᱚ ᱟᱡ ᱫᱚᱭ ᱫᱚᱦᱚ ᱠᱮᱫᱟᱭ᱾ ᱟᱹᱰᱤ ᱵᱮᱥ ᱠᱟᱛᱷᱟ ᱠᱟᱱᱟ᱾ ᱡᱟᱦᱟᱸ ᱦᱟᱹᱵᱤᱡ ᱟᱭᱟᱝ ᱵᱤᱪᱟᱹᱨ ᱠᱟᱱ ᱛᱟᱭᱟ, ᱟᱭᱟᱝ ᱱᱚᱞᱮᱡᱽ ᱠᱟᱱ ᱛᱟᱭᱟ, ᱟᱭᱟᱝ ᱦᱩᱫᱤᱥ ᱠᱟᱱ ᱛᱟᱭᱟ, ᱚᱱᱟ ᱞᱮᱠᱟ ᱢᱮᱱ ᱛᱮᱫᱚ ᱟᱡ ᱫᱚᱭ ᱫᱚᱦᱚ ᱠᱮᱫᱟᱭ ᱱᱚᱣᱟ ᱠᱟᱛᱷᱟ ᱫᱚ᱾ ᱟᱫᱚ ᱤᱧ ᱱᱩᱭ ᱪᱷᱤᱛᱨᱚᱞᱮᱠᱷᱟ ᱡᱟᱦᱟᱸᱭ ᱢᱟᱨᱟᱝᱰᱤ ᱢᱮᱱᱟᱭ, ᱤᱧ ᱛᱷᱚᱲᱟ ᱜᱟᱱ ᱤᱧ ᱥᱩᱡᱷᱟᱣ ᱱᱩᱭᱤᱧ ᱮᱢᱟᱣᱟᱹᱭᱟᱹᱧ ᱱᱚᱣᱟ ᱪᱮᱱᱮᱞ ᱢᱟᱫᱽᱫᱷᱚᱢ ᱛᱮ᱾ ᱟᱨ ᱥᱚᱢᱟᱡᱽ ᱨᱮᱱᱟᱜ ᱦᱟᱺᱰᱤ ᱫᱚ ᱪᱮᱫᱟᱜ ᱧᱩ ᱫᱚᱨᱠᱟᱨ ᱠᱟᱱᱟ ᱥᱮ ᱪᱮᱫᱟᱜ ᱠᱚ ᱧᱩ ᱞᱮᱫᱟ, ᱟᱨ ᱥᱚᱢᱟᱡᱽ ᱨᱮᱱᱟᱜ ᱦᱟᱺᱰᱤ ᱫᱚ ᱪᱮᱫᱟᱜ ᱵᱟᱝ ᱧᱩ ᱫᱚᱨᱠᱟᱨ ᱠᱟᱱᱟ ᱥᱮ ᱪᱮᱫᱟᱜ ᱵᱟᱵᱚᱱ ᱧᱩᱭᱟ, ᱱᱚᱣᱟ ᱨᱮᱱᱟᱜ ᱩᱫᱟᱦᱚᱨᱚᱱ᱾ ᱚᱱᱟᱛᱮ ᱤᱧᱟᱹᱜ ᱵᱤᱪᱟᱹᱨ ᱛᱤᱧ ᱫᱚ ᱡᱟᱦᱟᱸᱴᱟᱜ ᱡᱤᱱᱤᱥ ᱜᱮ ᱡᱩᱫᱤ ᱱᱚᱣᱟ ᱥᱟᱶᱛᱟ ᱥᱚᱢᱟᱡᱽ ᱨᱮ ᱱᱚᱝᱠᱟᱱ ᱱᱚᱝᱠᱟᱱ ᱵᱤᱪᱟᱹᱨ ᱢᱮᱱᱟᱜᱼᱟ, ᱟᱵᱚ ᱫᱚ ᱵᱩᱜᱤ ᱟᱨ ᱵᱟᱹᱲᱤᱡ ᱫᱚ ᱵᱟᱵᱚᱱ ᱛᱩᱞᱱᱟᱭᱟ᱾ ᱡᱟᱦᱟᱸᱴᱟᱜ ᱵᱟᱹᱲᱤᱡᱟᱜ ᱡᱩᱫᱤ ᱟᱵᱚᱣᱟᱜ ᱥᱚᱢᱟᱡᱽ ᱨᱮ ᱢᱮᱱᱟᱜᱼᱟ, ᱚᱱᱟ ᱵᱟᱹᱲᱤᱡ ᱡᱤᱱᱤᱥ ᱦᱚᱸ ᱱᱤᱛ ᱦᱚᱸ ᱵᱚᱱ ᱪᱷᱟᱹᱴᱭᱟᱹᱨ ᱵᱟᱲᱟᱭ ᱜᱮᱭᱟ, ᱵᱟᱝᱢᱟ ᱵᱟᱹᱲᱤᱡ ᱜᱮᱭᱟ᱾ ᱤᱧ ᱫᱚ ᱡᱟᱦᱟᱸᱴᱟᱜ ᱥᱚᱢᱟᱡᱽ ᱨᱮᱱᱟᱝ ᱦᱟᱺᱰᱤ, ᱥᱚᱢᱟᱡᱽ ᱨᱮᱱᱟᱝ ᱦᱟᱺᱰᱤ ᱢᱮᱱ ᱛᱮᱫᱚ ᱢᱤᱫ ᱞᱮᱠᱟᱛᱮ ᱤᱧ ᱫᱚ ᱱᱚᱰᱮ ᱫᱚᱧ ᱧᱮᱞ ᱧᱟᱢᱮᱫ ᱠᱟᱱᱟ, ᱱᱤᱛᱚᱝᱟᱜ ᱡᱩᱜᱽ ᱨᱮ, ᱱᱟᱦᱟᱜ ᱡᱩᱜᱽ ᱨᱮ, ᱚᱱᱮ ᱠᱚ ᱢᱮᱱ ᱠᱟᱜ ᱞᱮᱠᱟ, ᱮᱱᱟᱝ ᱱᱟᱝ ᱱᱤᱛ ᱫᱷᱤᱱᱟᱹᱱ᱾ ᱮᱱᱟᱝᱟᱜ ᱡᱩᱜᱽ ᱨᱮᱫᱚ ᱦᱟᱺᱰᱤ ᱠᱟᱹᱢᱤ ᱞᱮᱫᱟᱭ, ᱵᱮᱥ ᱠᱟᱛᱷᱟ ᱠᱟᱱᱟ᱾ ᱦᱟᱺᱰᱤ ᱫᱚ ᱪᱮᱫ ᱮ ᱠᱟᱹᱢᱤ ᱞᱮᱫᱟ? ᱱᱚᱣᱟ ᱨᱮᱱᱟᱝ ᱩᱫᱟᱦᱚᱨᱚᱱ, ᱦᱟᱺᱰᱤ ᱫᱚ ᱢᱚᱡᱽ ᱫᱚ ᱵᱟᱭ ᱠᱟᱹᱢᱤ ᱠᱟᱫᱟ᱾ ᱥᱚᱢᱟᱡᱽ ᱨᱮᱱᱟᱝ ᱦᱟᱺᱰᱤ ᱥᱚᱢᱟᱡᱽ ᱮ ᱵᱟᱹᱲᱤᱡ ᱟᱠᱟᱫᱟ᱾ ᱪᱤᱛᱨᱚᱞᱮᱠᱷᱟ ᱢᱟᱨᱟᱱᱰᱤ, ᱟᱢ ᱢᱤᱫᱴᱮᱱ ᱛᱤᱨᱞᱟᱹ ᱦᱚᱯᱚᱱ ᱠᱟᱱᱟᱭᱮᱢ, ᱟᱨ ᱱᱚᱣᱟ ᱦᱟᱺᱰᱤ ᱨᱮ, ᱥᱚᱢᱟᱡᱽ ᱨᱮᱱᱟᱝ ᱦᱟᱺᱰᱤ ᱧᱩ ᱨᱮᱱᱟᱝ ᱠᱟᱛᱷᱟ ᱯᱟᱞᱮᱱᱮᱢ ᱞᱟᱹᱞᱟᱹᱭ ᱠᱟᱱᱟ ᱱᱚᱣᱟ ᱪᱮᱱᱮᱞ ᱨᱮ᱾ ᱤᱧ ᱢᱟᱧ ᱩᱭᱦᱟᱹᱨᱚᱜ ᱠᱟᱱᱟ, ᱟᱢ ᱫᱚ ᱢᱤᱫ ᱪᱩᱠᱲᱩᱡ ᱜᱟᱱ ᱦᱚᱸᱢ ᱧᱩ ᱵᱟᱲᱟᱣ ᱠᱟᱜᱼᱟᱢ ᱥᱮ ᱵᱟᱢ ᱧᱩ ᱵᱟᱲᱟᱣ ᱠᱟᱫᱟ, ᱱᱚᱣᱟ ᱦᱚᱸ ᱴᱷᱤᱠᱟᱹᱱ ᱢᱟ ᱵᱟᱹᱱᱩᱜ ᱛᱟᱢᱟ᱾ ᱟᱨ ᱱᱚᱰᱮ ᱥᱚᱢᱟᱡᱽ ᱨᱮᱱᱟᱝ ᱦᱟᱺᱰᱤ ᱧᱩ ᱨᱮᱱᱟᱝ ᱠᱟᱛᱷᱟ ᱟᱢ ᱫᱚ ᱪᱮᱱᱮᱞ ᱨᱮᱢ ᱵᱷᱟᱭᱨᱟᱞ ᱠᱟᱫᱟᱭᱟᱢ, ᱪᱷᱟᱹᱴᱭᱟᱹᱨ ᱠᱟᱫᱟᱭᱮᱢ᱾ ᱫᱩᱠ ᱨᱮᱱᱟᱝ ᱠᱟᱛᱷᱟ ᱫᱚ ᱱᱚᱣᱟ ᱠᱟᱱ ᱜᱮᱭᱟ, ᱦᱟᱺᱰᱤ ᱫᱚ ᱮᱱᱟᱱ ᱫᱤᱱ ᱫᱚ ᱵᱩᱜᱤ ᱫᱚ ᱵᱟᱭ ᱠᱟᱹᱢᱤ ᱠᱟᱫᱟ, ᱦᱟᱺᱰᱤ ᱫᱚ ᱵᱟᱹᱲᱤᱡ ᱮ ᱠᱟᱹᱢᱤ ᱠᱟᱫᱟ᱾ ᱵᱚᱭᱦᱟ ᱥᱟᱹᱜᱟᱹᱭ ᱠᱤᱱ ᱛᱤᱨᱤ ᱡᱩᱨᱤ ᱞᱮᱱᱟ, ᱵᱚᱭᱦᱟ ᱥᱟᱹᱜᱟᱹᱭ ᱠᱤᱱ ᱵᱟᱯᱞᱟ ᱞᱮᱱᱟ, ᱚᱱᱟ ᱦᱟᱺᱰᱤ ᱛᱮ ᱟᱹᱠᱤᱱᱟᱜ ᱦᱳᱥ ᱟᱫ ᱞᱮᱱ ᱛᱟᱹᱠᱤᱱ ᱠᱷᱟᱹᱛᱤᱨ ᱛᱮ ᱦᱟᱺᱰᱤ ᱫᱚᱠᱤᱱ ᱧᱩ ᱞᱮᱫᱟ᱾ ᱛᱟᱨ ᱢᱟᱱᱮ ᱱᱚᱣᱟ ᱫᱚ ᱡᱟᱦᱟᱸ ᱵᱚᱭᱦᱟ ᱥᱟᱹᱜᱟᱹᱭ ᱠᱤᱱ ᱵᱟᱹᱲᱤᱡ ᱠᱮᱫ, ᱛᱟᱨ ᱢᱟᱱᱮ ᱵᱩᱜᱤ ᱠᱟᱹᱢᱤ ᱫᱚ ᱱᱤᱛᱚᱝᱟᱜ ᱡᱩᱜᱽ ᱨᱮᱫᱚ ᱵᱟᱝ ᱠᱟᱱᱟ᱾ ᱚᱱᱟ ᱦᱟᱺᱰᱤ ᱫᱚ ᱤᱱᱟᱹᱜ ᱫᱤᱱ ᱜᱮ ᱠᱟᱹᱢᱤ ᱨᱮᱫᱚ ᱞᱟᱜᱟᱣᱱᱟ, ᱡᱟᱦᱟᱸ ᱛᱤᱱᱟᱹᱜ ᱫᱤᱱ ᱫᱚ ᱡᱟᱹᱛᱤ ᱯᱟᱹᱨᱤᱥ ᱵᱟᱝ ᱠᱚ ᱦᱟᱹᱴᱤᱧᱟᱱ ᱛᱟᱦᱮᱸᱱ, ᱩᱱᱟᱹᱜ ᱫᱤᱱ ᱜᱮ ᱥᱚᱢᱟᱡᱽ ᱨᱮᱱᱟᱜ ᱦᱟᱺᱰᱤ ᱫᱚ ᱠᱟᱹᱢᱤ ᱨᱮᱫᱚᱭ ᱮᱢ ᱞᱮᱫᱟᱭ᱾ ᱞᱟᱲ ᱥᱟᱠᱟᱢ ᱯᱚᱴᱚᱢ ᱦᱟᱺᱰᱤ ᱡᱟᱦᱟᱸ ᱫᱚ ᱯᱤᱞᱪᱩ ᱦᱟᱲᱟᱢ ᱯᱤᱞᱪᱩ ᱵᱩᱲᱦᱤ ᱠᱤᱱ ᱧᱩ ᱞᱮᱫ ᱠᱤᱱ, ᱟᱹᱠᱤᱱ ᱨᱮᱱ ᱜᱤᱫᱟᱹᱨ ᱯᱤᱫᱟᱹᱨ ᱠᱚ ᱧᱩ ᱞᱮᱫ ᱟᱨ ᱱᱚᱣᱟ ᱥᱚᱝᱥᱟᱨ ᱠᱚ ᱚᱥᱟᱨ ᱞᱮᱫ, ᱩᱱ ᱥᱚᱢᱚᱭ ᱫᱚ ᱥᱚᱢᱟᱡᱽ ᱵᱟᱝ ᱛᱟᱦᱮᱸ ᱠᱟᱱᱟ, ᱡᱟᱹᱛᱤ ᱵᱟᱝ ᱛᱟᱦᱮᱸ ᱠᱟᱱᱟ, ᱜᱟᱲ ᱵᱟᱝ ᱛᱟᱦᱮᱸ ᱠᱟᱱᱟ, ᱪᱮᱫ ᱦᱚᱸ ᱵᱟᱝ ᱛᱟᱦᱮᱸ ᱠᱟᱱᱟ᱾ ᱩᱱ ᱥᱚᱢᱚᱭᱟᱜ ᱡᱩᱜᱽ ᱨᱮ ᱱᱚᱣᱟ ᱦᱟᱺᱰᱤ ᱫᱚ ᱠᱟᱹᱢᱤ ᱨᱮᱫᱚᱭ ᱮᱢ ᱞᱮᱫᱟᱭ᱾ ᱟᱫᱚ ᱚᱱᱟ ᱢᱮᱱᱛᱮ ᱡᱟᱦᱟᱸ ᱱᱩᱠᱩ ᱯᱤᱞᱪᱩ ᱦᱟᱲᱟᱢ ᱯᱤᱞᱪᱩ ᱵᱩᱲᱦᱤ ᱨᱮᱱ ᱡᱟᱦᱟᱸ ᱦᱚᱱ ᱠᱚ ᱦᱚᱯᱚᱱ ᱠᱚᱠᱚ ᱛᱟᱦᱮᱸ ᱠᱟᱱ, ᱩᱱ ᱥᱚᱢᱚᱭ ᱱᱩᱠᱩ ᱦᱚᱸ ᱚᱱᱟ ᱦᱟᱺᱰᱤ ᱠᱷᱟᱹᱛᱤᱨ ᱜᱮ ᱵᱚᱭᱦᱟ ᱥᱟᱹᱜᱟᱹᱭ ᱠᱷᱟᱹᱞᱤ ᱠᱚ ᱵᱟᱹᱲᱤᱡ ᱤᱫᱤ ᱠᱮᱫᱟ, ᱵᱟᱹᱲᱤᱡ ᱤᱫᱤ ᱠᱮᱫᱟ ᱠᱚ᱾ ᱟᱨ ᱯᱩᱨᱟᱹ ᱱᱚᱣᱟ ᱫᱩᱱᱤᱭᱟᱹ ᱨᱮ ᱢᱟᱹᱱᱢᱤ ᱠᱚ ᱥᱟᱸᱜᱮ ᱪᱟᱞᱟᱣᱱᱟ, ᱥᱟᱸᱜᱮ ᱪᱟᱞᱟᱣᱱᱟ ᱠᱚ ᱛᱮ ᱩᱱ ᱥᱚᱢᱚᱭ ᱟᱠᱚ ᱛᱟᱞᱟ ᱨᱮᱠᱚ ᱵᱤᱪᱟᱹᱨ ᱱᱟ, ᱵᱤᱪᱟᱹᱨ ᱠᱟᱛᱮ ᱟᱠᱚ ᱠᱚ ᱢᱮᱱᱮᱫ ᱠᱟᱱᱟ ᱢᱤᱫᱴᱮᱱ ᱥᱚᱢᱟᱡᱽ ᱵᱚᱱ ᱛᱚᱞᱟ᱾ ᱟᱨ ᱥᱚᱢᱟᱡᱽ ᱫᱚᱠᱚ ᱛᱚᱞ ᱠᱮᱫᱟ, ᱡᱟᱦᱟᱸ ᱫᱚ ᱢᱟᱹᱱᱢᱤ ᱡᱚᱱᱚᱢ ᱦᱤᱦᱤᱲᱤ ᱯᱤᱯᱤᱲᱤ, ᱦᱤᱦᱤᱲᱤ ᱯᱤᱯᱤᱲᱤ ᱠᱷᱚᱡ ᱡᱟᱦᱟᱸ ᱫᱚᱠᱚ ᱦᱮᱡ ᱮᱱᱟ ᱥᱟᱥᱟᱝ ᱵᱮᱰᱟ ᱛᱮ, ᱟᱨ ᱥᱟᱥᱟᱝ ᱵᱮᱰᱟ ᱨᱮ ᱡᱟᱹᱛ ᱟᱨ ᱯᱟᱹᱨᱤᱥ ᱠᱚ ᱦᱟᱹᱴᱤᱧ ᱮᱱᱟ᱾ ᱟᱨ ᱡᱟᱹᱛ ᱯᱟᱹᱨᱤᱥ ᱦᱟᱹᱴᱤᱧ ᱠᱟᱛᱮ ᱪᱮᱫ ᱦᱩᱭ ᱠᱟᱱᱟ ᱟᱵᱚ ᱥᱚᱢᱟᱡᱽ ᱨᱮ? ᱫᱷᱚᱨᱚᱢ ᱨᱮᱱᱟᱝ ᱠᱟᱛᱷᱟ ᱞᱮᱠᱟ ᱛᱮᱠᱚ ᱢᱮᱱ ᱠᱟᱫᱟ, ᱱᱚᱣᱟ ᱫᱷᱟᱹᱨᱛᱤ ᱯᱩᱨᱤ ᱨᱮ ᱮᱭᱟᱭ ᱥᱤᱧ ᱮᱭᱟᱭ ᱧᱤᱫᱟᱹ ᱥᱮᱸᱜᱮᱞ ᱫᱟᱜ ᱮ ᱡᱟᱹᱲᱤ ᱞᱮᱫᱟ᱾ ᱪᱮᱫ ᱠᱟᱨᱚᱱ ᱛᱮ? ᱚᱱᱮ ᱡᱮ ᱥᱟᱥᱟᱝ ᱵᱮᱰᱟ ᱨᱮ ᱡᱟᱹᱛ ᱯᱟᱹᱨᱤᱥ ᱦᱟᱹᱴᱤᱧ ᱠᱟᱛᱮᱫ ᱦᱚᱸ ᱡᱟᱦᱟᱸ ᱫᱚ ᱵᱚᱭᱦᱟ ᱥᱟᱹᱜᱟᱹᱭ ᱟᱨᱦᱚᱸ ᱠᱚ ᱵᱟᱹᱲᱤᱡ ᱮᱫ ᱠᱟᱱ ᱛᱟᱦᱮᱱ ᱜᱮᱭᱟ, ᱵᱚᱭᱦᱟ ᱥᱟᱹᱜᱟᱹᱭ ᱨᱮᱠᱚ ᱵᱟᱯᱞᱟ ᱢᱤᱫᱚᱜ ᱠᱟᱱ ᱛᱟᱦᱮᱱᱟ᱾ ᱱᱚᱣᱟ ᱫᱚ ᱚᱱᱟ ᱢᱟᱲᱟᱝᱟᱜ ᱡᱟᱦᱟᱸᱴᱟᱜ ᱦᱮᱣᱟ ᱵᱟᱝ ᱛᱟᱦᱮᱸ ᱠᱟᱱ ᱛᱟᱠᱚᱣᱟ, ᱚᱱᱟ ᱦᱮᱣᱟ ᱢᱮᱱᱛᱮ ᱛᱟᱭᱚᱢ ᱛᱮᱦᱚᱸ ᱡᱟᱦᱟᱸ ᱵᱚᱸᱜᱟ ᱵᱩᱨᱩ ᱥᱟᱶᱛᱮ, ᱫᱮᱵᱟᱞᱳᱠ ᱥᱟᱶᱛᱮ, ᱫᱮᱵᱟᱜᱚᱱ ᱥᱟᱶᱛᱮ ᱵᱤᱪᱟᱹᱨ ᱠᱮᱫᱟ ᱠᱚ, ᱟᱪᱟᱨ ᱠᱮᱫᱟ ᱠᱚ, ᱥᱟᱥᱟᱝ ᱵᱮᱰᱟ ᱨᱮ ᱡᱟᱹᱛ ᱯᱟᱹᱨᱤᱥ ᱦᱟᱹᱴᱤᱧ ᱛᱟᱭᱚᱢ ᱫᱚ ᱵᱚᱭᱦᱟ ᱵᱚᱭᱦᱟ ᱨᱮ ᱢᱤᱢᱤᱫ ᱯᱟᱹᱨᱤᱥ ᱨᱮ ᱟᱞᱚᱯᱮ ᱵᱟᱯᱞᱟᱜᱼᱟ ᱟᱨ ᱥᱟᱹᱜᱟᱹᱭ ᱟᱞᱚᱯᱮ ᱵᱟᱹᱲᱤᱡᱟ, ᱥᱤᱢᱟᱹ ᱥᱟᱹᱜᱟᱹᱭ ᱥᱟᱹᱠᱷᱤ ᱥᱚᱵᱷᱟ ᱫᱚ ᱫᱚᱦᱚᱭ ᱯᱮ᱾ ᱱᱚᱣᱟ ᱢᱮᱱᱛᱮ ᱩᱱ ᱥᱚᱢᱚᱭ ᱢᱟᱲᱟᱝ ᱡᱟᱦᱟᱸ ᱦᱟᱺᱰᱤ ᱠᱚ ᱧᱩᱭᱮᱫ ᱠᱟᱱ ᱛᱟᱦᱮᱱ, ᱦᱟᱺᱰᱤ ᱧᱩ ᱠᱟᱛᱮ ᱱᱚᱣᱟ ᱫᱤᱥᱚᱢ ᱨᱮ ᱥᱩᱜᱩᱫ ᱵᱩᱜᱩᱫ ᱢᱟᱹᱱᱢᱤ ᱠᱚ ᱥᱟᱸᱜᱮᱭᱮᱱᱟ᱾ ᱥᱟᱥᱟᱝ ᱵᱮᱰᱟ ᱨᱮ ᱡᱟᱹᱛ ᱯᱟᱹᱨᱤᱥ ᱦᱟᱹᱴᱤᱧ ᱠᱟᱛᱮ ᱞᱟᱦᱟᱣᱟᱜ ᱫᱤᱥᱟᱹ ᱠᱷᱟᱹᱛᱤᱨ ᱛᱮ ᱟᱨᱦᱚᱸ ᱵᱚᱭᱦᱟ ᱥᱟᱹᱜᱟᱹᱭ ᱠᱚ ᱵᱟᱹᱲᱤᱡ ᱮᱫ ᱠᱟᱱ ᱛᱟᱦᱮᱱᱟ, ᱢᱤᱫ ᱯᱟᱹᱨᱤᱥ ᱨᱮᱠᱚ ᱵᱟᱯᱞᱟᱜ ᱠᱟᱱ ᱛᱟᱦᱮᱱᱟ᱾ ᱚᱱᱟ ᱢᱮᱱᱛᱮ ᱫᱮᱵᱟᱞᱳᱠ ᱠᱚᱣᱟᱜ ᱫᱮᱱ ᱞᱮᱠᱟᱛᱮ, ᱱᱚᱰᱮ ᱢᱟᱨᱟᱝ ᱵᱩᱨᱩᱣᱟᱜ ᱫᱮᱱ ᱞᱮᱠᱟᱛᱮ ᱱᱚᱣᱟ ᱫᱷᱟᱹᱨᱛᱤ ᱯᱩᱨᱤ ᱨᱮ ᱮᱭᱟᱭ ᱥᱤᱧ ᱮᱭᱟᱭ ᱧᱤᱫᱟᱹ ᱥᱮᱸᱜᱮᱞ ᱫᱟᱜ ᱮ ᱡᱟᱹᱲᱤ ᱠᱮᱫᱟᱭ᱾ ᱟᱨ ᱛᱤᱱᱟᱹᱜ ᱦᱚᱲ ᱱᱩᱠᱩ ᱜᱟᱞᱟᱛᱟᱱ ᱢᱟᱹᱱᱢᱤ ᱠᱚ ᱛᱟᱦᱮᱸ ᱠᱟᱱ, ᱡᱟᱦᱟᱸᱭ ᱫᱚ ᱵᱚᱸᱜᱟ ᱵᱩᱨᱩᱣᱟᱜ ᱠᱟᱛᱷᱟ ᱵᱟᱝ ᱠᱚ ᱟᱸᱡᱚᱢ ᱞᱮᱫ, ᱱᱩᱠᱩ ᱢᱟᱹᱱᱢᱤ ᱫᱚ ᱱᱚᱣᱟ ᱫᱷᱟᱹᱨᱛᱤ ᱨᱮ ᱞᱚ ᱠᱟᱛᱮ ᱠᱚ ᱛᱚᱨᱚᱡ ᱪᱟᱵᱟᱭᱮᱱᱟ ᱥᱟᱱᱟᱢ᱾ ᱟᱨ ᱡᱟᱦᱟᱸᱭᱴᱟᱜ ᱡᱟᱹᱛᱤ ᱯᱟᱹᱨᱤᱥ ᱠᱚ ᱫᱚᱦᱚ ᱞᱮᱫ, ᱱᱩᱠᱩ ᱫᱚ ᱱᱤᱛ ᱫᱷᱟᱹᱵᱤᱡ ᱛᱮ ᱱᱚᱜᱼᱚᱭ ᱢᱮᱱᱟᱜ ᱵᱚᱱ ᱜᱮᱭᱟ, ᱩᱱᱠᱩ ᱨᱮᱱ ᱵᱚᱝᱥᱚ ᱵᱩᱫᱟᱹ ᱜᱮ᱾ ᱟᱫᱚ ᱚᱱᱟ ᱢᱮᱱᱛᱮ ᱟᱢ ᱫᱚ ᱢᱤᱫᱴᱮᱱ ᱛᱤᱨᱞᱟᱹ ᱦᱚᱯᱚᱱ ᱠᱟᱱᱟᱢ, ᱡᱟᱦᱟᱸᱴᱟᱜ ᱫᱚ ᱤᱧ ᱢᱮᱱ ᱠᱮᱭᱟ ᱱᱚᱰᱮ ᱪᱤᱛᱨᱚᱞᱮᱠᱷᱟ ᱢᱟᱨᱟᱱᱰᱤ᱾ ᱟᱨ ᱱᱚᱣᱟ ᱛᱤᱨᱞᱟᱹ ᱦᱚᱯᱚᱱᱟᱜ ᱢᱟᱹᱱ ᱢᱚᱦᱚᱛ ᱫᱚ ᱟᱢ ᱫᱚ ᱵᱮᱥ ᱛᱮᱜᱮ ᱵᱩᱡᱷᱟᱹᱣ ᱢᱮ᱾ ᱠᱟᱨᱚᱱ ᱤᱧ ᱫᱚ ᱱᱚᱣᱟ ᱜᱮ ᱫᱩᱠ ᱤᱧ ᱵᱩᱡᱷᱟᱹᱣᱮᱫ ᱠᱟᱱᱟ ᱟᱢᱟᱝ ᱱᱚᱣᱟ ᱵᱷᱤᱰᱤᱭᱳ ᱵᱷᱟᱭᱨᱟᱞ ᱨᱮ, ᱡᱮ ᱟᱢ ᱜᱮ ᱟᱢᱟᱝ ᱵᱷᱤᱰᱤᱭᱳ ᱨᱮᱢ ᱢᱮᱱ ᱞᱮᱫᱟ ᱡᱮ ᱡᱟᱦᱟᱸᱴᱟᱜ ᱦᱟᱺᱰᱤ ᱨᱟᱱ ᱞᱟᱜᱟᱜᱼᱟ, ᱚᱱᱟ ᱫᱚ ᱧᱩᱭ ᱫᱚᱨᱠᱟᱨ ᱠᱟᱱᱟ, ᱨᱟᱱ ᱥᱩᱢᱩᱝ᱾ ᱟᱨ ᱱᱤᱭᱟᱹ ᱠᱟᱛᱷᱟ ᱦᱚᱸ ᱟᱢ ᱫᱚᱢ ᱫᱟᱨᱥᱟᱣ ᱛᱟᱨᱟᱣ ᱠᱟᱫᱟ ᱡᱮ ᱡᱟᱦᱟᱱᱟᱜ ᱜᱮ ᱢᱤᱫᱴᱮᱱ ᱦᱚᱲ ᱟᱡᱟᱨ ᱧᱟᱢ ᱟᱠᱟᱫᱮᱭᱟ ᱥᱮ ᱨᱩᱣᱟᱹ ᱧᱟᱢ ᱟᱠᱟᱫᱮᱭᱟ, ᱛᱚ ᱩᱱᱤ ᱦᱚᱲ ᱞᱟᱹᱜᱤᱫ ᱫᱚ ᱪᱮᱫ ᱵᱚᱱ ᱫᱚᱨᱠᱟᱨᱚᱜ ᱠᱟᱱᱟ? ᱨᱟᱱ᱾ ᱟᱨ ᱚᱱᱟ ᱨᱟᱱ ᱫᱚ ᱛᱤᱱᱟᱹᱜ ᱫᱤᱱ ᱵᱚᱱ ᱡᱚᱢᱮᱫ ᱠᱟᱱᱟ? ᱛᱤᱱᱟᱹᱜ ᱫᱤᱱ ᱫᱚ ᱩᱱᱤᱭᱟᱜ ᱨᱩᱣᱟᱹ ᱵᱟᱝ ᱪᱟᱵᱟᱜ ᱠᱟᱱ ᱛᱟᱭᱟ, ᱟᱡᱟᱨ ᱵᱟᱝ ᱪᱟᱵᱟᱜ ᱠᱟᱱ ᱛᱟᱭᱟ, ᱩᱱᱟᱹᱜ ᱫᱤᱱ ᱜᱮ᱾ ᱛᱚ ᱟᱢ ᱛᱤᱨᱞᱟᱹ ᱦᱚᱯᱚᱱ ᱦᱩᱭ ᱠᱟᱛᱮ ᱟᱢᱟᱝ ᱵᱷᱤᱰᱤᱭᱳ ᱨᱮᱱᱟᱝ ᱥᱟᱣᱟᱞ, ᱥᱟᱣᱟᱞ ᱨᱮᱱᱟᱝ ᱡᱟᱵᱟᱵ ᱤᱧ ᱟᱢᱤᱧ ᱮᱢᱟᱣᱟᱢ ᱠᱟᱱᱟ᱾ ᱡᱟᱵᱟᱵ ᱫᱚ ᱱᱚᱣᱟ ᱠᱟᱱᱟ ᱡᱮ ᱟᱢᱟᱝ ᱢᱮᱱ ᱞᱮᱠᱟ ᱛᱮᱜᱮ ᱟᱡᱟᱨ ᱠᱟᱱ ᱛᱟᱦᱮᱱ ᱵᱚᱱ ᱩᱱ ᱥᱚᱢᱚᱭ ᱟᱵᱚ ᱫᱚᱨᱠᱟᱨ ᱛᱟᱦᱮᱸ ᱠᱟᱱᱟ ᱱᱚᱣᱟ ᱫᱷᱟᱹᱨᱛᱤ ᱨᱮ ᱢᱟᱹᱱᱢᱤ ᱥᱟᱸᱜᱮᱜ ᱞᱟᱹᱜᱤᱫ, ᱢᱟᱱᱮ ᱨᱟᱱ ᱞᱟᱹᱜᱤᱫ, ᱨᱟᱱ ᱛᱮᱠᱚ ᱢᱩᱦᱤᱛ ᱮᱱᱟ, ᱢᱩᱦᱤᱛ ᱠᱟᱛᱮ ᱠᱚ ᱥᱟᱸᱜᱮᱭᱮᱱᱟ ᱱᱚᱣᱟ ᱫᱩᱱᱤᱭᱟᱹ ᱨᱮ, ᱢᱟᱱᱮ ᱠᱚ ᱟᱡᱟᱨ ᱟᱠᱟᱱ ᱛᱟᱦᱮᱱᱟ᱾ ᱥᱟᱸᱜᱮᱭᱮᱱᱟ ᱠᱚ, ᱱᱤᱛ ᱢᱟ ᱥᱩᱜᱩᱫ ᱵᱩᱜᱩᱫ ᱵᱚᱱ ᱯᱮᱨᱮᱡ ᱪᱟᱵᱟᱭᱮᱱᱟ, ᱱᱤᱛ ᱢᱟ ᱦᱟᱺᱰᱤ ᱨᱮᱱᱟᱜ ᱠᱳᱭ ᱫᱚᱨᱠᱟᱨ ᱢᱟ ᱵᱟᱹᱱᱩᱜᱼᱟ᱾ ᱛᱚ ᱟᱢᱟᱜ ᱵᱤᱪᱟᱹᱨ ᱞᱮᱠᱟᱛᱮ ᱢᱟᱱ ᱞᱤᱭᱟ ᱠᱤ ᱨᱟᱱ ᱥᱩᱢᱩᱝ ᱧᱩᱭ ᱫᱚᱨᱠᱟᱨ ᱠᱟᱱᱟ, ᱴᱷᱤᱠ ᱠᱟᱛᱷᱟ ᱠᱟᱱᱟ᱾ ᱢᱮᱱᱠᱷᱟᱱ ᱨᱩᱣᱟᱹᱜ ᱦᱚᱲ ᱡᱩᱫᱤ ᱟᱢ ᱨᱩᱣᱟᱹ ᱪᱟᱵᱟᱭᱮᱱ ᱛᱟᱭᱟ, ᱢᱟᱱᱮ ᱢᱟᱹᱱᱢᱤ ᱵᱚᱱ ᱥᱟᱸᱜᱮᱭᱮᱱᱟ, ᱟᱨ ᱨᱩᱣᱟᱹ ᱪᱟᱵᱟ ᱠᱟᱛᱮ ᱦᱚᱸ ᱪᱮᱫ ᱩᱱᱤ ᱦᱚᱲ ᱟᱨᱦᱚᱸ ᱨᱟᱱ ᱵᱚᱱ ᱧᱩᱭᱟ? ᱟᱨᱦᱚᱸ ᱴᱮᱵᱞᱮᱴ ᱵᱚᱱ ᱡᱚᱢ ᱦᱚᱪᱚᱭᱮᱭᱟ? ᱟᱨᱦᱚᱸ ᱰᱚᱠᱴᱚᱨ ᱴᱷᱮᱱ ᱵᱚᱱ ᱯᱟᱹᱴᱤ ᱦᱚᱪᱚᱭᱮᱭᱟ? ᱱᱤᱭᱚᱢ ᱫᱚ ᱵᱟᱭ ᱢᱮᱱᱮᱫ ᱠᱟᱱᱟ᱾ ᱮᱱᱟᱝ ᱫᱤᱱ ᱞᱟᱜᱟᱣ ᱞᱮᱱᱟ ᱦᱟᱺᱰᱤ ᱫᱚ ᱥᱚᱢᱟᱡᱽ ᱨᱮᱱᱟᱝ ᱠᱟᱹᱢᱤ ᱨᱮ, ᱱᱤᱛᱚᱝ ᱫᱚ ᱥᱚᱢᱟᱡᱽ ᱜᱩᱡᱩᱜ ᱞᱟᱹᱜᱤᱫ ᱫᱚ ᱦᱟᱺᱰᱤ᱾ ᱱᱚᱣᱟ ᱢᱮᱱᱛᱮ ᱟᱨ ᱢᱤᱫᱴᱮᱱ ᱡᱟᱦᱟᱸᱭ ᱫᱚ ᱱᱩᱭ ᱥᱩᱱᱫᱚᱨ ᱢᱳᱦᱚᱱ ᱦᱮᱢᱵᱨᱚᱢ, ᱱᱩᱭ ᱦᱚᱸ ᱟᱹᱰᱤ ᱦᱟᱺᱰᱤ ᱨᱮ ᱥᱟᱯᱳᱨᱴ ᱢᱮᱱᱟᱭᱟ᱾ ᱟᱨ ᱚᱱᱟ ᱢᱮᱱᱛᱮᱧ ᱢᱮᱱ ᱞᱮᱫᱟ, ᱡᱩᱫᱤ ᱥᱚᱢᱟᱡᱽ ᱨᱮᱱᱟᱝ ᱦᱟᱺᱰᱤ ᱡᱩᱫᱤ ᱵᱷᱟᱹᱜᱤᱭᱟᱜ ᱠᱟᱱ, ᱛᱚ ᱟᱡ ᱨᱮᱱ ᱦᱚᱸ ᱟᱭᱟᱝ ᱵᱷᱤᱰᱤᱭᱳ ᱨᱮᱧ ᱧᱮᱞᱮᱫ ᱠᱤᱱᱟ, ᱵᱟᱨᱭᱟ ᱟᱡ ᱨᱮᱱ ᱜᱤᱫᱽᱨᱟᱹ ᱛᱟᱭ, ᱜᱤᱫᱟᱹᱨ ᱛᱟᱭ ᱢᱤᱫ ᱠᱩᱲᱤ ᱢᱤᱫ ᱠᱚᱲᱟ᱾ ᱤᱧ ᱢᱟᱧ ᱢᱮᱱ ᱞᱮᱫ ᱜᱮᱭᱟ, ᱡᱩᱫᱤ ᱥᱚᱢᱟᱡᱽ ᱨᱮᱱᱟᱝ ᱦᱟᱺᱰᱤ ᱧᱩᱭ ᱫᱚᱨᱠᱟᱨ ᱠᱟᱱ ᱠᱷᱟᱡ ᱫᱚ, ᱢᱟᱲᱟᱝ ᱦᱚᱲ ᱫᱚ ᱟᱢ ᱫᱚ ᱪᱮᱱᱮᱞ ᱢᱟᱫᱽᱫᱷᱚᱢ ᱛᱮ ᱪᱮᱫᱟᱜ ᱮᱢ ᱞᱟᱹᱭ ᱟᱠᱚ ᱠᱟᱱᱟ ᱧᱩᱧᱩᱭ ᱫᱚᱨᱠᱟᱨ ᱠᱟᱱᱟ? ᱢᱟᱲᱟᱝ ᱟᱯᱮ ᱜᱮ ᱧᱩ ᱞᱮᱯᱮ ᱥᱮ, ᱟᱨ ᱟᱯᱮ ᱜᱮ ᱧᱩ ᱠᱟᱛᱮ ᱢᱤᱫᱴᱮᱡ ᱵᱷᱤᱰᱤᱭᱳ ᱵᱮᱱᱟᱣ ᱯᱮ ᱥᱮ᱾ ᱱᱩᱠᱤᱱ ᱠᱟᱹᱴᱤᱡ ᱠᱟᱹᱴᱤᱡ ᱛᱟᱢ ᱵᱟᱨᱭᱟ ᱜᱤᱫᱽᱨᱟᱹ, ᱡᱟᱦᱟᱸ ᱫᱚᱠᱤᱱ ᱧᱮᱞᱚᱜ ᱠᱟᱱ ᱵᱷᱤᱰᱤᱭᱳ ᱨᱮ, ᱪᱮᱱᱮᱞ ᱨᱮ, ᱱᱩᱠᱤᱱ ᱫᱩᱲᱩᱵ ᱠᱟᱛᱮ ᱟᱢ ᱥᱟᱢᱟᱝ ᱨᱮ ᱟᱯᱮ ᱧᱩᱭ ᱯᱮ, ᱟᱨ ᱧᱩ ᱠᱟᱛᱮ ᱵᱷᱤᱰᱤᱭᱳ ᱵᱮᱱᱟᱣ ᱨᱮᱱᱟᱝ ᱤᱧ ᱫᱚᱧ ᱢᱮᱱ ᱠᱟᱜ ᱯᱮᱭᱟ, ᱢᱮᱱᱠᱷᱟᱱ ᱱᱚᱣᱟ ᱦᱚᱸ ᱱᱤᱛ ᱫᱷᱟᱹᱵᱤᱡ ᱛᱮ ᱵᱟᱢ ᱵᱮᱱᱟᱣ ᱠᱟᱫᱟ᱾ ᱛᱟᱨ ᱢᱟᱱᱮ ᱟᱢᱟᱝ ᱢᱚᱱᱮ ᱨᱮᱦᱚᱸ ᱠᱟᱛᱷᱟ ᱫᱚᱭ ᱞᱟᱹᱭᱮᱫ ᱠᱟᱱᱟ ᱡᱮ ᱦᱟᱺᱰᱤ ᱫᱚ ᱵᱷᱟᱹᱜᱤ ᱡᱤᱱᱤᱥ ᱫᱚ ᱵᱟᱝ ᱠᱟᱱᱟ᱾ ᱚᱱᱟ ᱢᱮᱱᱛᱮ ᱟᱢᱨᱮᱱ ᱜᱤᱫᱟᱹᱨ ᱯᱤᱫᱟᱹᱨ ᱫᱚ ᱦᱟᱺᱰᱤ ᱫᱚ ᱵᱟᱢ ᱪᱷᱟᱹᱴᱭᱟᱹᱨᱮᱫ ᱠᱟᱱᱟ᱾ ᱞᱟᱹᱞᱟᱹᱭ ᱠᱟᱱᱟᱢ ᱪᱮᱱᱮᱞ ᱨᱮ, ᱢᱮᱱᱠᱷᱟᱱ ᱰᱟᱭᱨᱮᱠᱴᱞᱤ ᱧᱩ ᱨᱮᱫᱚ ᱟᱢᱨᱮᱱ ᱜᱤᱫᱟᱹᱨ ᱯᱤᱫᱟᱹᱨ ᱥᱮ ᱟᱢ ᱦᱚᱸ ᱵᱟᱢ ᱯᱷᱮᱰᱚᱜ ᱠᱟᱱᱟᱭᱮᱢ᱾ ᱛᱟᱨ ᱢᱟᱱᱮ ᱟᱢᱟᱝ ᱢᱚᱱᱮ ᱨᱮᱦᱚᱸ ᱠᱨᱳᱫᱷ ᱫᱚ ᱢᱮᱱᱟᱜ ᱜᱮᱭᱟ, ᱦᱟᱺᱰᱤ ᱫᱚ ᱟᱹᱰᱤ ᱵᱷᱟᱹᱜᱤ ᱡᱤᱱᱤᱥ ᱵᱟᱝ ᱠᱟᱱᱟ, ᱠᱟᱨᱚᱱ ᱤᱧᱨᱮᱱ ᱠᱩᱲᱤ ᱠᱚᱲᱟ ᱠᱤᱱ ᱧᱩ ᱦᱮᱣᱟ ᱞᱮᱱᱠᱷᱟᱡ ᱯᱟᱪᱷᱮᱡ ᱢᱤᱫ ᱫᱤᱱ ᱦᱤᱞᱳᱜ ᱪᱮᱫ ᱦᱩᱭᱩᱜ, ᱱᱚᱣᱟ ᱫᱚ ᱟᱢᱟᱝ ᱢᱚᱱᱮ ᱨᱮᱱᱟᱝ ᱵᱷᱤᱛᱨᱤ ᱨᱮᱢ ᱫᱚᱦᱚ ᱟᱠᱟᱫᱼᱟ᱾ ᱩᱠᱩ ᱠᱟᱛᱷᱟ᱾ ᱫᱚᱥᱟᱨ ᱠᱟᱛᱷᱟ ᱱᱚᱣᱟ ᱠᱟᱱᱟ, ᱡᱩᱫᱤ ᱟᱵᱚᱨᱮᱱ ᱡᱟᱦᱟᱸᱭᱴᱟᱜ ᱱᱩᱠᱩ ᱵᱚᱸᱜᱟ ᱵᱩᱨᱩ ᱠᱟᱱᱟ ᱠᱚ, ᱱᱩᱠᱩ ᱵᱚᱸᱜᱟ ᱵᱩᱨᱩ ᱟᱵᱮᱱ ᱵᱟᱱᱟ ᱦᱚᱲᱟᱜ ᱢᱮᱱ ᱞᱮᱠᱟᱛᱮ ᱟᱵᱚᱣᱟᱜ ᱥᱚᱢᱟᱡᱽ ᱨᱮᱱᱟᱝ ᱦᱟᱺᱰᱤ ᱵᱚᱸᱜᱟ ᱵᱩᱨᱩ ᱠᱚ ᱫᱚᱨᱠᱟᱨᱚᱜᱼᱟ, ᱧᱩ ᱟᱠᱚ, ᱯᱟᱥᱮᱡ ᱨᱮᱱᱟᱝ ᱠᱟᱛᱷᱟ ᱵᱮᱱ ᱢᱮᱱ ᱠᱟᱫᱟ᱾ ᱥᱩᱱᱫᱚᱨ ᱢᱳᱦᱚᱱ ᱦᱮᱢᱵᱨᱚᱢ ᱛᱮ ᱟᱱᱩ ᱪᱤᱛᱨᱚ ᱞᱮᱠᱷᱟ ᱢᱟᱨᱟᱝᱰᱤ ᱛᱮ ᱥᱚᱢᱟᱡᱽ ᱨᱮᱱᱟᱝ ᱦᱟᱺᱰᱤ ᱡᱟᱦᱟᱸᱭᱴᱟᱜ ᱵᱚᱸᱜᱟ ᱵᱩᱨᱩ ᱡᱩᱫᱤ ᱵᱟᱢ ᱪᱚᱰᱚᱨ ᱟᱠᱚ ᱠᱟᱱᱟ, ᱥᱚᱨᱦᱟᱭ ᱨᱮ, ᱥᱟᱠᱨᱟᱛ ᱨᱮ, ᱵᱟᱦᱟ ᱨᱮ, ᱢᱟᱜᱽ ᱨᱮ, ᱡᱟᱦᱟᱱᱟᱜ ᱜᱮ ᱱᱚᱝᱠᱟᱱᱟᱜ ᱟᱵᱚᱣᱟᱜ ᱵᱚᱸᱜᱟ ᱵᱩᱨᱩ ᱢᱮᱱᱟᱜ ᱛᱟᱵᱚ, ᱛᱚ ᱮᱱᱮᱠᱷᱟᱱ ᱯᱟᱥᱮᱡ ᱵᱮᱱ ᱢᱮᱱ ᱡᱚᱝᱟᱱ ᱠᱟᱱᱟ ᱡᱮ ᱪᱮᱫ ᱪᱚ ᱦᱩᱭᱩᱜ, ᱯᱟᱥᱮᱡ ᱪᱮᱫ ᱪᱚ ᱦᱩᱭᱩᱜ᱾ ᱟᱵᱮᱱ ᱵᱟᱰᱟᱭ ᱫᱚᱨᱠᱟᱨ ᱵᱮᱱ ᱱᱚᱣᱟ ᱫᱤᱥᱚᱢ ᱨᱮᱱᱟᱜ ᱤᱛᱤᱦᱟᱥ᱾ ᱟᱨ ᱤᱛᱤᱦᱟᱥ ᱫᱚ ᱱᱚᱣᱟ ᱠᱟᱱᱟ, ᱥᱟᱶᱛᱟ ᱨᱮᱱᱟᱝ ᱥᱟᱱᱟᱢ ᱠᱷᱚᱡ ᱱᱤᱛᱚᱝᱟᱜ ᱫᱤᱱ ᱨᱮ ᱥᱟᱱᱟᱢ ᱠᱷᱚᱡ ᱢᱟᱨᱟᱝ ᱫᱷᱚᱨᱚᱢ ᱜᱟᱲ ᱵᱟᱰᱟᱭᱟᱵᱮᱱ ᱚᱠᱟᱨᱮ? ᱞᱩᱜᱩ ᱵᱩᱨᱩ ᱜᱷᱟᱱᱴᱟ ᱵᱟᱲᱤ ᱥᱟᱨᱱᱟ ᱫᱷᱚᱨᱚᱢ ᱜᱟᱲ᱾ ᱵᱤᱥᱣᱟᱹ ᱡᱟᱠᱟᱛ ᱨᱮᱱ ᱦᱚᱲ ᱠᱚ ᱡᱟᱨᱣᱟᱜ ᱠᱟᱱᱟ, ᱟᱵᱚ ᱥᱟᱱᱛᱟᱞ ᱢᱟᱹᱱᱢᱤ ᱠᱚ ᱡᱟᱨᱣᱟᱜ ᱠᱟᱱᱟ᱾ ᱟᱨ ᱚᱸᱰᱮ ᱫᱚ ᱞᱟᱠᱷ 5 ᱞᱟᱠᱷ ᱛᱮᱠᱚ ᱡᱟᱨᱣᱟᱜ ᱠᱟᱱᱟ ᱢᱟᱹᱱᱢᱤ, ᱥᱟᱱᱛᱟᱞ ᱟᱹᱫᱤᱵᱟᱹᱥᱤ ᱦᱚᱲ ᱠᱚ ᱡᱟᱨᱣᱟᱜ ᱠᱟᱱᱟ, ᱢᱮᱱᱠᱷᱟᱱ ᱢᱤᱫ ᱴᱷᱚᱯ ᱦᱚᱸ ᱦᱟᱺᱰᱤ ᱫᱚ ᱚᱸᱰᱮ ᱫᱚ ᱵᱟᱭ ᱪᱚᱰᱚᱨᱚᱜ ᱠᱟᱱᱟ᱾ ᱢᱮᱱᱠᱷᱟᱱ ᱥᱟᱶᱛᱟ ᱨᱮᱱ ᱵᱚᱸᱜᱟ ᱵᱩᱨᱩ ᱟᱹᱰᱤ ᱠᱩᱥᱤ ᱢᱮᱱᱟᱜ ᱠᱚᱣᱟ᱾ ᱟᱵᱮᱱᱟᱜ ᱵᱤᱪᱟᱹᱨ ᱞᱮᱠᱟ ᱫᱚ ᱞᱩᱜᱩ ᱵᱩᱨᱩ ᱜᱷᱟᱱᱴᱟ ᱵᱟᱲᱮ, ᱞᱩᱜᱩ ᱟᱭᱳ, ᱞᱩᱜᱩ ᱵᱟᱵᱟ, ᱢᱟᱨᱟᱝ ᱵᱩᱨᱩ, ᱡᱟᱦᱮᱨ ᱟᱭᱳ ᱵᱟᱝ ᱠᱚ ᱠᱩᱥᱤ ᱠᱚᱜᱼᱟ? ᱟᱨ ᱵᱟᱝ ᱠᱚ ᱠᱩᱥᱤ ᱞᱮᱱᱠᱷᱟᱱ ᱞᱟᱠᱷ ᱟᱨ 5 ᱞᱟᱠᱷ ᱦᱚᱲ ᱯᱟᱥᱮᱡ ᱪᱮᱫ ᱪᱚ ᱦᱩᱭ ᱠᱚᱜ ᱛᱟᱠᱚ ᱟᱵᱮᱱᱟᱜ ᱵᱤᱪᱟᱹᱨ ᱨᱮ᱾ ᱠᱟᱨᱚᱱ ᱦᱟᱺᱰᱤ ᱢᱟ ᱵᱟᱝ ᱪᱚᱰᱚᱨᱚᱜ ᱠᱟᱱᱟ ᱛᱚ ᱚᱸᱰᱮ ᱢᱟ᱾ ᱚᱸᱰᱮ ᱢᱟ ᱡᱟᱦᱟᱸ ᱛᱤᱱᱟᱹᱜ ᱜᱮ ᱫᱷᱩᱯ ᱵᱚᱱ ᱤᱫᱤᱭᱮᱫᱟ, ᱫᱩᱯᱟᱹᱥ ᱵᱚᱱ ᱤᱫᱤᱭᱮᱫ ᱠᱟᱱᱟ, ᱪᱤᱱᱤ ᱵᱚᱱ ᱤᱫᱤᱭᱮᱫᱟ, ᱞᱟᱹᱰᱩ ᱵᱚᱱ ᱤᱫᱤᱭᱮᱫ ᱠᱟᱱᱟ, ᱡᱚ ᱵᱤ ᱦᱚᱸ ᱢᱤᱫᱴᱮᱱ ᱥᱩᱠᱷᱟᱭ ᱡᱤᱱᱤᱥ ᱵᱚᱱ ᱤᱫᱤᱭᱮᱫ ᱠᱟᱱᱟ, ᱟᱨ ᱱᱩᱠᱩ ᱵᱚᱸᱜᱟ ᱵᱩᱨᱩ ᱚᱱᱟᱛᱮ ᱟᱵᱚ ᱵᱚᱱ ᱵᱚᱸᱜᱟ ᱵᱩᱨᱩᱜ ᱠᱟᱱᱟ ᱟᱨ ᱟᱵᱚ ᱚᱸᱰᱮ ᱠᱷᱚᱡ ᱟᱥᱤᱨᱵᱟᱫᱽ ᱵᱚᱱ ᱧᱟᱢᱮᱫ ᱠᱟᱱᱟ᱾ ᱪᱮᱫ ᱟᱥᱤᱨᱵᱟᱫᱽ? ᱢᱚᱡᱽ ᱟᱥᱤᱨᱵᱟᱫᱽ ᱵᱚᱱ ᱧᱟᱢ ᱮᱫᱟ᱾ ᱛᱚ ᱟᱵᱮᱱᱟᱜ ᱢᱮᱱ ᱞᱮᱠᱟᱛᱮ ᱡᱩᱫᱤ ᱦᱟᱺᱰᱤ ᱵᱟᱭ ᱪᱚᱰᱚᱨ ᱞᱮᱱᱠᱷᱟᱡ, ᱛᱚᱵᱮ ᱛᱮᱦᱮᱧ ᱫᱚ 5 ᱞᱟᱠᱷ ᱦᱚᱲ ᱡᱟᱦᱟᱸ ᱵᱚᱱ ᱵᱚᱸᱜᱟ ᱵᱩᱨᱩᱜ ᱠᱟᱱ ᱞᱩᱜᱩ ᱵᱩᱨᱩ ᱜᱷᱟᱱᱴᱟ ᱵᱟᱲᱮ ᱨᱮ, ᱛᱚ ᱵᱟᱹᱲᱤᱡ ᱟᱥᱤᱨᱵᱟᱫᱽ ᱵᱚᱱ ᱧᱟᱢ ᱮᱫᱟ᱾ ᱤᱥᱠᱟ ᱢᱚᱛᱞᱚᱵ ᱟᱹᱵᱤᱱᱟᱜ ᱵᱤᱪᱟᱹᱨ ᱞᱮᱠᱟᱛᱮ ᱵᱟᱹᱲᱤᱡ ᱚᱵᱷᱤᱥᱟᱯ ᱠᱚ ᱮᱢᱟ ᱵᱚᱱ ᱠᱟᱱᱟ ᱞᱩᱜᱩ ᱵᱩᱨᱩ ᱜᱷᱟᱱᱴᱟ ᱵᱟᱲᱮ ᱨᱮᱱ ᱡᱟᱦᱟᱸ ᱛᱤᱱᱟᱹᱜ ᱜᱮ ᱫᱮᱵ ᱫᱮᱵᱟᱜᱚᱱ ᱵᱚᱸᱜᱟ ᱵᱩᱨᱩ ᱠᱚ ᱢᱮᱱᱟᱜ ᱠᱚ᱾ ᱟᱹᱵᱤᱱᱟᱜ ᱵᱤᱪᱟᱹᱨ ᱞᱮᱠᱟᱛᱮ 5 ᱞᱟᱠᱷ ᱦᱚᱲᱟᱜ ᱠᱟᱛᱷᱟ ᱫᱚ ᱵᱟᱝ ᱥᱟᱹᱦᱤᱭᱟ᱾ ᱟᱹᱵᱤᱱᱟᱜ ᱵᱤᱪᱟᱹᱨ ᱞᱮᱠᱟᱛᱮ ᱟᱵᱮᱱ ᱵᱟᱨ ᱦᱚᱲᱟᱜ ᱠᱟᱛᱷᱟ ᱜᱮ ᱥᱟᱹᱦᱤ ᱛᱟᱵᱮᱱᱟ ᱡᱮ ᱟᱵᱚᱣᱟᱜ ᱥᱚᱢᱟᱡᱽ ᱨᱮᱱᱟᱜ ᱦᱟᱺᱰᱤ ᱫᱚ ᱧᱩᱭ ᱫᱚᱨᱠᱟᱨ ᱠᱟᱱᱟ᱾ ᱛᱤᱱᱟᱹᱜ ᱫᱩᱠ ᱵᱩᱡᱷᱟᱹᱜᱼᱟ ᱱᱚᱣᱟ᱾ ᱚᱱᱟ ᱢᱮᱱᱛᱮ ᱥᱩᱱᱫᱚᱨ ᱢᱳᱦᱚᱱ ᱦᱮᱢᱵᱨᱚᱢ ᱟᱨ ᱪᱤᱛᱨᱚᱞᱮᱠᱷᱟ ᱢᱟᱨᱟᱱᱰᱤ, ᱱᱚᱣᱟ ᱟᱵᱚᱣᱟᱜ ᱥᱚᱢᱟᱡᱽ ᱨᱮ ᱱᱤᱛᱚᱝ ᱫᱚ ᱦᱟᱺᱰᱤ ᱫᱚ ᱟᱵᱚᱨᱮᱱ ᱜᱤᱫᱟᱹᱨ ᱯᱤᱫᱟᱹᱨ ᱦᱟᱺᱰᱤ ᱛᱮᱠᱚ ᱧᱩ ᱵᱟᱨᱵᱟᱫ ᱪᱟᱵᱟᱜ ᱠᱟᱱᱟ᱾ ᱟᱵᱚᱨᱮᱱ ᱵᱟᱵᱟ ᱦᱚᱲ ᱠᱚ ᱦᱟᱺᱰᱤ ᱛᱮᱠᱚ ᱧᱩ ᱜᱚᱡ ᱪᱟᱵᱟᱜ ᱠᱟᱱᱟ᱾ ᱟᱵᱚᱨᱮᱱ ᱥᱚᱢᱟᱡᱽ ᱨᱮᱱ ᱢᱟᱹᱡᱷᱤ ᱯᱟᱨᱟᱱᱤᱠ ᱠᱚ ᱦᱟᱺᱰᱤ ᱛᱮᱠᱚ ᱧᱩ ᱠᱚᱝᱠᱟ ᱠᱚᱠᱞᱚ ᱪᱟᱵᱟᱜ ᱠᱟᱱᱟ᱾ ᱥᱚᱢᱟᱡᱽ ᱢᱚᱡᱽ ᱛᱮ ᱵᱟᱭ ᱵᱤᱪᱟᱹᱨ ᱫᱟᱲᱮᱭᱟᱜ ᱠᱟᱱᱟ᱾ ᱛᱚ ᱦᱟᱺᱰᱤ ᱛᱮ ᱡᱩᱫᱤ ᱱᱩᱱᱟᱹᱜ ᱮ ᱵᱟᱹᱲᱤᱡ ᱮᱫ ᱠᱟᱱᱟ ᱱᱤᱛᱚᱝᱟᱜ ᱥᱚᱢᱟᱡᱽ ᱨᱮ, ᱛᱚ ᱮᱱᱮᱠᱷᱟᱱ ᱚᱱᱮ ᱵᱚᱸᱜᱟ ᱵᱩᱨᱩ ᱫᱚ ᱵᱟᱭ ᱢᱮᱱᱮᱫ ᱠᱟᱱᱟ ᱢᱮᱱᱛᱮ ᱤᱧ ᱫᱚ ᱦᱟᱺᱰᱤ ᱵᱟᱢ ᱤᱢᱟᱹᱧ ᱠᱷᱟᱡ ᱫᱚ ᱤᱧ ᱫᱚ ᱟᱛᱟᱝ ᱜᱮ ᱵᱟᱹᱧ ᱟᱛᱟᱝᱟ᱾ ᱱᱚᱣᱟ ᱫᱚ ᱟᱯᱱᱟᱨᱟᱜ ᱠᱟᱛᱷᱟ ᱠᱟᱱᱟ, ᱟᱯᱱᱟᱨ ᱢᱚᱱᱮ ᱨᱮᱱᱟᱝ ᱠᱟᱛᱷᱟ ᱠᱟᱱᱟ ᱱᱚᱣᱟ᱾ ᱱᱚᱣᱟ ᱫᱚ ᱤᱠᱟᱹ ᱜᱤᱰᱤ ᱠᱟᱜ ᱢᱟ᱾ ᱡᱟᱦᱟᱸᱴᱟᱜ ᱵᱟᱹᱲᱤᱡ ᱡᱤᱱᱤᱥ ᱠᱟᱱᱟ, ᱵᱟᱹᱲᱤᱡ ᱡᱤᱱᱤᱥ ᱫᱚ ᱤᱠᱟᱹ ᱜᱤᱰᱤ ᱠᱟᱜ ᱢᱟ ᱟᱨ ᱵᱩᱜᱤᱭᱟᱜ ᱡᱤᱱᱤᱥ ᱫᱮᱱ ᱫᱮᱞᱟ ᱵᱚᱱ ᱥᱟᱢᱟᱝᱟ᱾ ᱟᱫᱚ ᱚᱱᱟ ᱢᱮᱱᱛᱮ ᱱᱩᱠᱤᱱ ᱵᱟᱱᱟ ᱦᱚᱲᱟᱜ ᱵᱤᱪᱟᱹᱨ ᱟᱨ ᱟᱵᱮᱱ ᱵᱟᱱᱟ ᱦᱚᱲᱟᱜ ᱵᱤᱪᱟᱹᱨ ᱤᱧ ᱟᱵᱚᱣᱟᱜ ᱫᱤᱥᱚᱢ ᱤᱭᱩᱴᱩᱵᱽ ᱪᱮᱱᱮᱞ ᱢᱟᱫᱽᱫᱷᱚᱢ ᱛᱮ ᱤᱧ ᱫᱤᱥᱚᱢ ᱨᱮᱱ ᱦᱚᱲᱤᱧ ᱵᱟᱲᱟᱭ ᱦᱚᱪᱚᱭᱮᱫ ᱠᱚᱣᱟ, ᱭᱟ ᱟᱵᱮᱱ ᱦᱚᱸ ᱱᱚᱣᱟ ᱥᱟᱸᱫᱮᱥ ᱤᱧ ᱮᱢᱟᱵᱮᱱ ᱠᱟᱱᱟ᱾ ᱪᱤᱛᱨᱚᱞᱮᱠᱷᱟ ᱢᱟᱨᱟᱱᱰᱤ ᱟᱢ ᱫᱚᱢ ᱛᱤᱨᱞᱟᱹ ᱦᱚᱯᱚᱱ ᱠᱟᱱᱟ, ᱟᱢ ᱦᱚᱸ ᱡᱟᱦᱟᱸᱭ ᱡᱟᱢᱟᱭ ᱨᱮᱱ ᱵᱟᱹᱦᱩ ᱠᱟᱱᱟᱭᱮᱢ, ᱟᱢ ᱦᱚᱸ ᱡᱟᱦᱟᱸᱭᱴᱟᱜ ᱠᱚᱲᱟ ᱨᱮᱱ ᱵᱟᱹᱦᱩ ᱵᱤᱴᱤ ᱠᱟᱱᱟᱭᱮᱢ, ᱟᱨ ᱟᱹᱰᱤ ᱵᱮᱥᱟᱢ, ᱟᱨ ᱟᱢᱟᱝ ᱢᱚᱞᱚᱝ ᱨᱮᱱᱟᱝ ᱥᱤᱸᱫᱩᱨ ᱫᱚ ᱚᱠᱚᱭ ᱥᱟᱡᱟᱣ ᱟᱠᱟᱫ ᱢᱮᱭᱟ? ᱟᱢ ᱡᱟᱢᱟᱭᱮ ᱥᱟᱡᱟᱣ ᱟᱠᱟᱫ ᱢᱮᱭᱟ᱾ ᱟᱢᱟᱝ ᱢᱚᱞᱚᱝ ᱨᱮᱱᱟᱝ ᱥᱤᱸᱫᱩᱨ ᱫᱚ ᱱᱚᱣᱟ ᱡᱤᱣᱮᱫ ᱡᱤᱵᱚᱱ ᱵᱷᱳᱨ ᱫᱚ ᱟᱢ ᱦᱚᱸ ᱡᱟᱦᱟᱸᱭ ᱢᱤᱫᱴᱮᱡ ᱠᱚᱲᱟ, ᱢᱟᱱᱮ ᱚᱱᱮ ᱠᱚ ᱢᱮᱱ ᱞᱮᱠᱟ, ᱞᱟᱭᱥᱮᱱᱥ ᱠᱟᱜ ᱢᱮᱭᱟᱭ, ᱥᱤᱸᱫᱩᱨ ᱛᱮ ᱟᱢᱮ ᱛᱤᱨᱤ ᱡᱩᱨᱤ ᱵᱮᱱᱟᱣ ᱠᱟᱜ ᱢᱮᱭᱟᱭ᱾ ᱟᱨ ᱡᱩᱫᱤ ᱩᱱᱤ ᱟᱢ ᱨᱮᱱ ᱡᱟᱦᱟᱸᱭᱴᱟᱜ ᱵᱟᱵᱟ ᱦᱚᱲ ᱠᱟᱱ ᱛᱟᱢᱟᱭ, ᱟᱢ ᱨᱮᱱ ᱡᱟᱦᱟᱸᱭᱴᱟᱜ ᱡᱟᱶᱟᱭ ᱠᱟᱱ ᱛᱟᱢᱟᱭ, ᱡᱩᱫᱤ ᱱᱩᱭ ᱦᱟᱺᱰᱤ ᱴᱩᱠᱩᱡ ᱨᱮ ᱡᱷᱟᱹᱞᱤᱭᱮᱱ ᱟᱨᱮ ᱡᱚᱵᱮᱭᱮᱱ, ᱛᱚ ᱪᱤᱛᱨᱚᱞᱮᱠᱷᱟ ᱢᱟᱨᱟᱱᱰᱤ, ᱟᱢ ᱦᱚᱸ ᱩᱭᱦᱟᱹᱨ ᱠᱟᱜ ᱢᱮ, ᱚᱠᱟ ᱫᱤᱱ ᱪᱚ ᱢᱚᱞᱚᱝ ᱨᱮᱱᱟᱝ ᱥᱤᱸᱫᱩᱨ ᱪᱟᱵᱟᱜ ᱛᱟᱢᱟ, ᱪᱟᱞᱟᱜ ᱛᱟᱢᱟ, ᱱᱚᱣᱟ ᱦᱚᱸ ᱠᱳᱭ ᱜᱮᱨᱮᱱᱴᱤ ᱵᱟᱹᱱᱩᱜᱼᱟ᱾ ᱤᱧ ᱫᱩᱠ ᱥᱟᱞᱟᱜ ᱛᱤᱧ ᱢᱮᱱᱮᱫ ᱠᱟᱱᱟ, ᱟᱢ ᱟᱭᱳ ᱦᱚᱯᱚᱱ ᱠᱟᱱᱟᱢ, ᱛᱤᱨᱞᱟᱹ ᱦᱚᱯᱚᱱ ᱠᱟᱱᱟᱢ, ᱟᱞᱚᱢ ᱪᱷᱟᱹᱴᱭᱟᱹᱨᱟ ᱱᱚᱣᱟ ᱠᱚᱫᱚ᱾ ᱱᱤᱛᱚᱝᱟᱜ ᱥᱚᱢᱟᱡᱽ ᱨᱮᱫᱚ ᱵᱟᱹᱲᱤᱡ ᱡᱤᱱᱤᱥ ᱠᱟᱱᱟ, ᱟᱹᱰᱤ ᱵᱟᱹᱲᱤᱡ ᱡᱤᱱᱤᱥ ᱠᱟᱱᱟ᱾ ᱱᱚᱣᱟ ᱛᱮ ᱟᱵᱚᱣᱟᱜ ᱥᱚᱢᱟᱡᱽ ᱞᱟᱛᱟᱨ ᱪᱟᱞᱟᱣᱱᱟ, ᱱᱚᱣᱟ ᱛᱮᱵᱚᱱ ᱨᱮᱸᱜᱮᱡ ᱩᱨᱤᱡ ᱪᱟᱵᱟᱭᱮᱱᱟ, ᱦᱟᱺᱰᱤ ᱧᱩ ᱛᱮ, ᱦᱟᱺᱰᱤ ᱧᱩ ᱛᱮ ᱠᱟᱹᱢᱤ ᱵᱟᱵᱚᱱ ᱫᱤᱥᱟᱹᱭᱮᱫ ᱠᱟᱱᱟ, ᱦᱟᱺᱰᱤ ᱧᱩ ᱛᱮ ᱡᱟᱭᱜᱟ ᱡᱚᱢᱤ ᱵᱚᱱ ᱟᱹᱠᱷᱨᱤᱧ ᱪᱟᱵᱟᱭᱮᱫ ᱠᱟᱱᱟ, ᱦᱟᱺᱰᱤ ᱧᱩ ᱛᱮ ᱠᱟᱹᱣᱰᱤ ᱟᱹᱨᱤ ᱵᱚᱱ ᱟᱫ ᱪᱟᱵᱟᱭᱮᱫ ᱠᱟᱱᱟ, ᱦᱟᱺᱰᱤ ᱧᱩ ᱛᱮ ᱜᱟᱹᱭ ᱰᱟᱝᱨᱟ ᱵᱚᱱ ᱟᱹᱠᱷᱨᱤᱧ ᱪᱟᱵᱟᱭᱮᱫ ᱠᱚᱣᱟ, ᱦᱟᱺᱰᱤ ᱧᱩ ᱛᱮ ᱟᱵᱚᱨᱮᱱ ᱡᱟᱭᱜᱟ ᱡᱟᱭᱜᱟ ᱨᱮ ᱜᱚᱜᱚ ᱦᱚᱲ ᱦᱚᱸᱠᱚ ᱟᱹᱠᱷᱨᱤᱧᱮᱫ ᱠᱚ ᱛᱟᱵᱚᱣᱟ᱾ ᱪᱤᱛᱨᱚᱞᱮᱠᱷᱟ ᱢᱟᱨᱟᱱᱰᱤ, ᱪᱤᱱᱛᱟᱹ ᱨᱮᱱᱟᱜ ᱠᱟᱛᱷᱟ᱾ ᱤᱧ ᱚᱱᱟᱛᱮ ᱟᱹᱵᱤᱱ ᱴᱷᱮᱱ ᱤᱧ ᱱᱮᱦᱚᱨᱚᱜ ᱠᱟᱹᱱᱟᱹᱧ, ᱱᱚᱣᱟ ᱜᱟᱞᱟᱛ ᱥᱟᱞᱟᱛ ᱵᱷᱤᱰᱤᱭᱳ ᱵᱮᱱᱟᱣ ᱡᱟᱦᱟᱸᱴᱟᱜ ᱫᱚ ᱦᱟᱺᱰᱤ ᱧᱩ ᱵᱟᱠᱷᱨᱟ ᱛᱮ, ᱱᱚᱣᱟ ᱮᱠᱫᱚᱢ ᱤᱠᱟᱹ ᱜᱤᱰᱤ ᱠᱟᱜ ᱵᱮᱱ᱾ ᱟᱵᱚᱣᱟᱜ ᱥᱚᱢᱟᱡᱽ ᱨᱮ ᱱᱤᱦᱟᱹᱛ ᱱᱤᱛᱚᱜ ᱫᱚ ᱵᱟᱭ ᱞᱟᱹᱠᱛᱤᱜ ᱠᱟᱱᱟ᱾ ᱮᱱᱟᱱ ᱫᱤᱱ ᱛᱟᱦᱮᱸ ᱠᱟᱱᱟ ᱞᱟᱹᱠᱛᱤ, ᱱᱤᱛᱚᱝ ᱫᱚ ᱱᱤᱦᱟᱹᱛ ᱛᱮ ᱱᱤᱦᱟᱹᱛ ᱮᱠᱟᱞ ᱢᱟᱱᱟ ᱜᱮᱭᱟ᱾ ᱟᱨ ᱡᱩᱫᱤ ᱱᱚᱣᱟ ᱵᱚᱱ ᱪᱷᱟᱹᱴᱭᱟᱹᱨᱟ, ᱛᱚ ᱛᱤᱦᱤᱧ ᱟᱢ ᱞᱮᱠᱟᱱ ᱛᱤᱱᱟᱹᱜ ᱡᱟᱢᱟᱭ ᱪᱚ, ᱛᱤᱱᱟᱹᱜ ᱜᱚᱜᱚ ᱦᱚᱲ ᱨᱮᱱ ᱪᱚ, ᱛᱤᱱᱟᱹᱜ ᱵᱟᱹᱦᱩ ᱠᱩᱲᱤ ᱨᱮᱱ ᱪᱚ, ᱛᱤᱱᱟᱹᱜ ᱠᱩᱲᱤ ᱨᱮᱱ ᱪᱚ, ᱛᱤᱦᱤᱧ ᱱᱚᱣᱟ ᱫᱷᱩᱲᱤ ᱫᱷᱟᱹᱨᱛᱤ ᱦᱟᱺᱰᱤ ᱧᱩ ᱠᱷᱟᱹᱛᱤᱨ ᱠᱚ ᱵᱟᱹᱜᱤ ᱜᱤᱰᱤᱭᱮᱫᱟ ᱠᱚ᱾ ᱟᱹᱰᱤ ᱫᱩᱠ ᱵᱩᱡᱷᱟᱹᱜᱼᱟ ᱢᱚᱱᱮ ᱨᱮ᱾ ᱤᱧ ᱦᱚᱸᱧ ᱥᱟᱶᱛᱟ ᱠᱟᱱᱟ, ᱥᱟᱱᱛᱟᱲ ᱡᱟᱹᱛᱤ ᱠᱟᱹᱱᱟᱹᱧ, ᱟᱹᱫᱤᱢ ᱡᱟᱹᱛᱤ ᱠᱟᱹᱱᱟᱹᱧ, ᱚᱱᱟ ᱢᱮᱱᱛᱮ ᱤᱧ ᱫᱩᱠ ᱤᱧ ᱵᱩᱡᱷᱟᱹᱣᱮᱫ ᱠᱟᱱᱟ᱾ ᱜᱚᱴᱟ ᱫᱤᱥᱚᱢ ᱫᱟᱬᱟ ᱫᱟᱬᱟ ᱛᱮ ᱧᱮᱞ ᱦᱩᱭᱩᱜ ᱠᱟᱱᱟ, ᱡᱚᱛᱚ ᱡᱟᱹᱛᱤ ᱨᱮᱱ ᱦᱚᱲ ᱛᱤᱨᱤ ᱡᱩᱨᱤ ᱦᱮᱥᱮᱡ ᱥᱮᱠᱨᱮᱡ ᱵᱮᱥ ᱜᱮᱠᱚ ᱛᱟᱦᱮᱱᱟ, ᱵᱤᱱᱟᱹ ᱡᱷᱚᱜᱽᱲᱟ ᱛᱮ, ᱵᱤᱱᱟᱹ ᱡᱷᱟᱹᱴᱤ ᱛᱮ, ᱡᱷᱚᱜᱽᱲᱟ ᱡᱷᱟᱹᱴᱤᱜ ᱜᱮᱭᱟ ᱠᱚ ᱠᱚᱢ ᱜᱮ᱾ ᱢᱮᱱᱠᱷᱟᱱ ᱟᱵᱚ ᱥᱚᱢᱟᱡᱽ ᱨᱮᱫᱚ ᱱᱚᱝᱠᱟ ᱧᱮᱞ ᱠᱟᱱᱟ, ᱦᱟᱺᱰᱤ ᱡᱟᱦᱟᱸᱭ ᱧᱩ ᱟᱹᱜᱩ ᱠᱮᱫᱟᱭ, ᱚᱲᱟᱜ ᱨᱮ ᱚᱥᱟᱱᱛᱤ, ᱫᱟᱠᱟ ᱫᱮᱱ, ᱩᱛᱩ ᱫᱮᱱ, ᱡᱩᱫᱤ ᱵᱟᱭ ᱮᱢ ᱫᱟᱲᱮ ᱫᱮᱭᱟ ᱥᱚᱢᱚᱭ ᱨᱮ, ᱮᱸᱰᱮᱠᱷᱟᱱ ᱴᱷᱮᱸᱜᱟ ᱜᱮ ᱥᱟᱵ ᱮᱫ ᱠᱟᱱᱟ ᱦᱟᱺᱰᱤ ᱧᱩ ᱦᱚᱲ ᱫᱚ᱾ ᱱᱚᱣᱟ ᱢᱟ ᱱᱤᱭᱚᱢ ᱢᱟ ᱵᱟᱭ ᱢᱮᱱᱮᱫ ᱠᱟᱱᱟ᱾ ᱚᱱᱟᱛᱮ ᱡᱟᱦᱟᱸᱭ ᱡᱟᱦᱟᱸᱭ ᱪᱮᱱᱮᱞ ᱠᱚ ᱵᱮᱱᱟᱣᱮᱫ ᱠᱟᱱᱟ ᱦᱟᱺᱰᱤ ᱧᱩ ᱨᱮᱱᱟᱜ ᱥᱚᱢᱚᱨᱛᱷᱚᱱ ᱨᱮ, ᱱᱚᱣᱟ ᱨᱮᱱᱟᱝ ᱫᱩᱠ ᱫᱚ ᱱᱚᱣᱟ ᱜᱮ ᱵᱩᱡᱷᱟᱹᱜᱼᱟ, ᱯᱮᱭᱟ ᱡᱤᱱᱤᱥ ᱨᱮᱱᱟᱝ ᱫᱚ ᱥᱤᱢᱟᱹ ᱟᱨ ᱥᱟᱹᱜᱟᱹᱭ ᱵᱟᱹᱱᱩᱜᱼᱟ᱾ ᱥᱩᱱᱫᱚᱨ ᱢᱳᱦᱚᱱ ᱦᱮᱢᱵᱨᱚᱢ, ᱪᱤᱛᱨᱚᱞᱮᱠᱷᱟ ᱢᱟᱨᱟᱱᱰᱤ, ᱪᱮᱫ ᱪᱮᱫ ᱠᱚ ᱯᱮᱭᱟ ᱡᱤᱱᱤᱥ ᱨᱮᱱᱟᱝ ᱥᱤᱢᱟᱹ ᱟᱨ ᱥᱟᱹᱜᱟᱹᱭ ᱵᱟᱹᱱᱩᱜᱼᱟ? ᱵᱟᱰᱟᱭ ᱫᱚᱨᱠᱟᱨ ᱱᱚᱣᱟ ᱫᱚ᱾ ᱯᱨᱚᱛᱷᱚᱢ, ᱦᱟᱺᱰᱤ ᱧᱩ ᱨᱮᱱᱟᱝ ᱥᱤᱢᱟᱹ ᱥᱟᱹᱜᱟᱹᱭ ᱵᱟᱹᱱᱩᱜᱼᱟ᱾ ᱟᱢ ᱡᱩᱫᱤ ᱧᱩᱧᱩᱢ ᱮᱦᱚᱵ ᱮᱱᱟ ᱨᱟᱱ ᱞᱮᱠᱟ ᱢᱮᱱᱛᱮ, ᱜᱟᱯᱟ ᱫᱤᱱ ᱰᱷᱮᱨ ᱧᱚᱜ, ᱢᱮᱭᱟᱝ ᱫᱤᱱ ᱰᱷᱮᱨ ᱧᱚᱜ, ᱮᱸᱫᱽᱨᱟᱭ ᱫᱤᱱ ᱰᱷᱮᱨ ᱧᱚᱜ, ᱮᱸᱫᱽᱨᱟᱭ ᱫᱤᱱ ᱟᱞᱮᱭᱟᱜ ᱠᱟᱱᱟ, ᱟᱨᱦᱚᱸ ᱦᱟᱱᱛᱮ ᱫᱚ ᱟᱞᱮᱭᱟᱜ ᱠᱟᱱᱟ, ᱦᱟᱱᱛᱮ ᱫᱚ ᱟᱵᱚᱣᱟᱜ ᱠᱟᱱᱟ, ᱟᱵᱚᱣᱟᱜ ᱟᱵᱚᱣᱟᱜ ᱛᱮᱜᱮ ᱩᱱᱤ ᱫᱚ ᱧᱩ ᱧᱩ ᱛᱮ ᱧᱩ ᱰᱷᱮᱨ ᱱᱟᱭ, ᱢᱟᱱᱮ ᱥᱤᱢᱟᱹ ᱵᱟᱹᱱᱩᱜᱼᱟ᱾ ᱯᱨᱚᱛᱷᱚᱢ, ᱦᱟᱺᱰᱤ ᱧᱩ ᱨᱮᱱᱟᱝ ᱥᱤᱢᱟᱹ ᱵᱟᱹᱱᱩᱜᱼᱟ᱾ ᱫᱚᱥᱟᱨ, ᱡᱟᱦᱟᱸ ᱫᱚᱠᱚ ᱢᱮᱱ ᱠᱟᱫᱟ, ᱤᱧ ᱫᱚ ᱥᱚᱡᱷᱮ ᱠᱟᱛᱷᱟ ᱛᱮᱧ ᱢᱮᱱ ᱠᱮᱭᱟ, ᱨᱟᱺᱰᱤ ᱨᱮᱱᱟᱝ ᱥᱤᱢᱟᱹ ᱵᱟᱹᱱᱩᱜᱼᱟ᱾ ᱛᱮᱥᱟᱨᱟᱜ ᱫᱚ ᱴᱟᱺᱰᱤ ᱨᱮᱱᱟᱝ ᱥᱤᱢᱟᱹ ᱵᱟᱹᱱᱩᱜᱼᱟ᱾ ᱯᱨᱚᱛᱷᱚᱢ ᱦᱟᱺᱰᱤ, ᱫᱚᱥᱟᱨ ᱨᱟᱺᱰᱤ, ᱛᱮᱥᱟᱨ ᱴᱟᱺᱰᱤ᱾ ᱱᱚᱣᱟ ᱨᱮᱱᱟᱝ ᱩᱫᱟᱦᱚᱨᱚᱱ ᱫᱚ ᱪᱮᱫ ᱠᱟᱱᱟ? ᱦᱟᱺᱰᱤ ᱡᱟᱦᱟᱸᱭ ᱦᱚᱲ ᱧᱩᱭ ᱮᱦᱚᱵ ᱮᱱᱟ, ᱱᱩᱭ ᱫᱚ ᱛᱤᱥ ᱦᱚᱸ ᱵᱟᱭ ᱵᱟᱹᱜᱤ ᱫᱟᱲᱮᱭᱟᱜᱼᱟ᱾ ᱧᱩ ᱨᱮ ᱧᱩ ᱜᱚᱡ ᱩᱛᱟᱹᱨᱚᱜᱼᱟᱭ, ᱮᱱᱦᱚᱸ ᱵᱟᱭ ᱵᱟᱹᱜᱤᱭᱟ᱾ ᱡᱟᱦᱟᱸᱭᱴᱟᱜ ᱢᱤᱫᱴᱮᱡ ᱨᱟᱺᱰᱤ ᱡᱩᱫᱤ ᱮᱦᱚᱵ ᱮᱱᱟ, ᱛᱚ ᱩᱱᱤ ᱨᱟᱺᱰᱤ ᱠᱟᱛᱮ ᱜᱚᱡ ᱩᱛᱟᱹᱨᱚᱜᱼᱟ᱾ ᱡᱟᱦᱟᱸ ᱛᱤᱱᱟᱹᱜ ᱟᱢ ᱥᱚᱢᱟᱡᱽ ᱮᱢ ᱵᱚᱰᱮᱭᱮ ᱠᱟᱱᱟᱭ, ᱜᱟᱱᱫᱟᱭᱮ ᱠᱟᱱᱟ, ᱩᱱᱤᱢ ᱵᱩᱡᱷᱟᱹᱣᱮᱭᱟ, ᱩᱱᱤ ᱛᱤᱥ ᱦᱚᱸ ᱵᱟᱭ ᱵᱩᱡᱷᱟᱹᱣᱟ᱾ ᱛᱮᱥᱟᱨᱟᱜ, ᱴᱟᱺᱰᱤ ᱢᱟᱱᱮ ᱫᱚ ᱦᱩᱭᱩᱜ ᱠᱟᱱᱟ ᱵᱚᱞ ᱴᱟᱺᱰᱤ᱾ ᱡᱟᱦᱟᱸ ᱫᱚ ᱱᱩᱠᱩ ᱵᱚᱞ ᱮᱱᱮᱡ ᱡᱟᱦᱟᱸ ᱠᱚᱲᱟ, ᱱᱚᱣᱟ ᱫᱚ ᱱᱟᱥᱟ ᱠᱟᱱᱟ, ᱯᱮᱱᱮ ᱜᱮ ᱯᱮᱱᱮ ᱡᱤᱱᱤᱥ ᱜᱮ ᱱᱟᱥᱟ ᱠᱟᱱᱟ᱾ ᱴᱟᱺᱰᱤ ᱨᱮᱦᱚᱸ ᱡᱟᱦᱟᱸᱭ ᱵᱚᱞ ᱠᱚᱲᱟ ᱡᱟᱦᱟᱸᱭᱴᱟᱜ ᱢᱤᱫ ᱫᱚᱢ ᱵᱚᱞ ᱮᱱᱮᱡ ᱮ ᱪᱮᱫ ᱠᱮᱫᱟᱭ, ᱡᱟᱦᱟᱸᱭᱴᱟᱜ ᱮ ᱪᱟᱞᱟᱣ ᱱᱟᱭ, ᱜᱟᱛᱮᱜ ᱮ ᱩᱱᱤ ᱥᱴᱟᱨᱴ ᱠᱮᱫᱟᱭ, ᱮᱦᱚᱵ ᱱᱟᱭ, ᱛᱚ ᱩᱱᱤ ᱛᱤᱥ ᱦᱚᱸ ᱵᱟᱭ ᱵᱟᱹᱜᱤ ᱫᱟᱲᱮᱭᱟᱜᱼᱟᱭ᱾ ᱱᱚᱣᱟ ᱵᱟᱰᱟᱭ ᱫᱚᱨᱠᱟᱨ ᱠᱟᱱᱟ ᱤᱛᱤᱦᱟᱥ᱾ ᱦᱮᱸ, ᱦᱟᱺᱰᱤ ᱧᱩᱢ ᱪᱮᱫ ᱞᱮᱠᱷᱟᱱ ᱵᱟᱢ ᱵᱟᱹᱜᱤ ᱫᱟᱲᱮᱭᱟᱜᱼᱟ, ᱨᱟᱺᱰᱤᱢ ᱪᱮᱫ ᱞᱮᱠᱷᱟᱱ ᱵᱟᱢ ᱵᱟᱹᱜᱤ ᱫᱟᱲᱮᱭᱟᱜᱼᱟ, ᱴᱟᱺᱰᱤ ᱨᱮ ᱵᱚᱞ ᱮᱱᱮᱡ ᱮᱢ ᱪᱮᱫ ᱞᱮᱠᱷᱟᱱ ᱵᱟᱢ ᱵᱟᱹᱜᱤ ᱫᱟᱲᱮᱭᱟᱜᱼᱟ᱾ ᱟᱨ ᱱᱚᱣᱟ ᱠᱚ ᱦᱚᱛᱮᱡ ᱛᱮ ᱟᱵᱚᱣᱟᱜ ᱥᱚᱢᱟᱡᱽ ᱨᱮ ᱡᱚᱛᱚ ᱜᱮ ᱵᱟᱹᱲᱤᱡ ᱪᱟᱵᱟᱜ ᱠᱟᱱᱟ, ᱫᱟᱹᱲ ᱟᱫ ᱪᱟᱵᱟᱜ ᱠᱟᱱᱟ ᱠᱚ ᱥᱟᱱᱟᱢ ᱦᱚᱲ᱾ ᱟᱹᱰᱤ ᱫᱩᱠ ᱨᱮ ᱛᱮᱦᱮᱧ ᱢᱮᱱᱟᱜ ᱵᱚᱣᱟ᱾ ᱟᱫᱚ ᱡᱟᱦᱟᱸᱴᱟᱜ ᱡᱤᱱᱤᱥ ᱨᱮ ᱟᱵᱚᱣᱟᱜ ᱥᱤᱢᱟᱹ ᱥᱟᱹᱜᱟᱹᱭ ᱥᱟᱹᱠᱷᱤ ᱥᱚᱵᱷᱟ ᱪᱮᱫ ᱦᱚᱸ ᱵᱟᱭ ᱫᱚᱦᱚᱭᱟ, ᱚᱱᱠᱟᱱ ᱡᱤᱱᱤᱥ ᱫᱚ ᱱᱤᱦᱟᱹᱛ ᱟᱨ ᱱᱤᱦᱟᱹᱛ ᱮᱠᱟᱞ ᱢᱟᱱᱟ ᱜᱤᱰᱤ ᱠᱟᱜ ᱫᱚᱨᱠᱟᱨ ᱠᱟᱱᱟ᱾ ᱟᱨ ᱚᱱᱟᱨᱮ ᱥᱟᱯᱳᱨᱴ ᱟᱨ ᱥᱚᱢᱚᱨᱛᱷᱚᱱ ᱦᱚᱸ ᱫᱚᱨᱠᱟᱨ ᱵᱟᱝ ᱠᱟᱱᱟ᱾ ᱚᱱᱟ ᱢᱮᱱᱛᱮ ᱤᱧ ᱤᱧᱟᱹᱜ ᱵᱤᱪᱟᱹᱨ ᱥᱮᱫ ᱠᱷᱚᱡ ᱟᱹᱵᱤᱱ ᱵᱟᱱᱟ ᱦᱚᱲ ᱭᱟ ᱡᱟᱦᱟᱸᱭᱴᱟᱜ ᱜᱮ ᱟᱨᱦᱚᱸ ᱱᱚᱝᱠᱟ ᱦᱟᱺᱰᱤ ᱨᱮᱱ ᱥᱟᱯᱳᱨᱴ ᱢᱮᱱᱟᱜ ᱠᱚ, ᱱᱩᱠᱩ ᱟᱞᱚᱯᱮ ᱥᱟᱯᱳᱨᱴ ᱛᱟᱵᱚᱣᱟ ᱦᱟᱺᱰᱤ᱾ ᱟᱨ ᱦᱟᱺᱰᱤ ᱵᱚᱱ ᱥᱟᱯᱳᱨᱴ ᱞᱮᱠᱷᱟᱡ ᱟᱵᱚᱣᱟᱜ ᱥᱚᱢᱟᱡᱽ ᱜᱮ ᱞᱟᱛᱟᱨ ᱥᱮᱫ ᱧᱩᱨᱦᱟᱹ ᱪᱟᱞᱟᱜᱼᱟ, ᱚᱠᱚᱭ ᱦᱚᱸ ᱵᱟᱭ ᱚᱨ ᱨᱟᱠᱟᱵ ᱛᱟᱵᱚᱣᱟ᱾ ᱱᱤᱭᱟᱹ ᱠᱚ ᱢᱮᱱ ᱠᱟᱛᱮ ᱜᱮ ᱢᱟ ᱥᱟᱱᱟᱢ ᱠᱚ ᱡᱚᱦᱟᱨ᱾